ᱱᱟᱣᱟ ᱥᱮᱨᱢᱟ ᱵᱚᱞᱚᱭᱮᱱᱟ᱾ ᱟᱢ ᱫᱚ ᱛᱤᱱᱟᱹᱜ ᱥᱮᱨᱢᱟ ᱦᱩᱭᱱᱟᱢ? ᱦᱮᱸ? ᱠᱚᱫᱤᱱ ᱞᱟᱦᱟ ᱨᱮᱜᱮ ᱟᱹᱜᱩ ᱠᱟᱜ ᱢᱮᱭᱟᱞᱤᱧ ᱦᱚᱥᱯᱤᱴᱟᱞ ᱠᱷᱚᱱᱟᱜ᱾ ᱦᱳᱭ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱩᱵᱽ ᱪᱮᱱᱮᱞ ᱛᱮ᱾ ᱱᱟᱣᱟ ᱵᱞᱚᱜ ᱨᱮ ᱢᱤᱫᱴᱤᱡ ᱱᱟᱣᱟ ᱵᱷᱤᱰᱤᱭᱳ ᱟᱹᱜᱩ ᱠᱟᱛᱮ ᱦᱮᱡ ᱥᱮᱴᱮᱨ ᱟᱠᱟᱱᱟᱹᱧ᱾ ᱟᱨ ᱧᱮᱞᱮᱫ ᱠᱟᱱᱟ ᱯᱮ, ᱥᱤᱛᱩᱝ ᱨᱮᱜᱮ ᱱᱟᱜ ᱢᱮᱱᱟᱧᱟ᱾ ᱮᱠᱪᱩᱭᱮᱞᱤ ᱛᱮᱦᱮᱧ ᱪᱮᱫᱟᱜ ᱪᱚᱝ ᱟᱹᱰᱤ ᱥᱚᱠᱛᱚ ᱜᱮ ᱦᱚᱭᱮᱜᱼᱟ ᱥᱮᱛᱟᱜ ᱠᱷᱚᱱ ᱜᱮ᱾ ᱟᱫᱚ ᱤᱧ ᱜᱮ ᱯᱨᱚᱯᱳᱡᱟᱞ ᱮᱢᱟᱫᱤᱧ, ᱪᱚ ᱱᱚᱣᱟ ᱛᱤᱠᱤᱱ ᱵᱮᱲᱟ ᱠᱷᱚᱱ ᱜᱮ ᱵᱞᱚᱜ ᱮᱛᱚᱦᱚᱵ ᱤᱧ ᱱᱟᱜ᱾ ᱟᱨ ᱡᱚᱢ ᱨᱩᱢ ᱨᱮ ᱢᱟᱱᱮ ᱨᱟᱵᱟᱝ ᱠᱟᱱᱟ, ᱨᱮᱭᱟᱲ ᱠᱟᱱᱟ, ᱦᱚᱭ ᱦᱚᱸ ᱵᱚᱞᱚᱱ ᱠᱟᱱᱟ᱾ ᱚᱱᱟ ᱠᱷᱟᱹᱛᱤᱨ ᱛᱮ ᱱᱩᱭ ᱜᱮ ᱚᱯᱷᱟᱨ ᱠᱤᱫᱤᱧ ᱡᱮ ᱪᱚᱞᱚ ᱵᱟᱠᱷᱟᱱ ᱪᱷᱟᱫᱽ ᱨᱮ ᱡᱚᱢ ᱟᱞᱟᱝ᱾ ᱟᱨ ᱱᱩᱭ ᱢᱟ ᱤᱧᱟᱹᱜ ᱠᱟᱛᱷᱟ ᱵᱟᱭ ᱢᱟᱱᱟᱭ ᱜᱮᱭᱟ᱾ ᱛᱚ ᱯᱩᱨᱟᱹᱯᱩᱨᱤ ᱡᱷᱚᱛᱚ ᱟᱹᱜᱩ ᱦᱩᱭ ᱟᱠᱟᱫᱟᱹᱧ᱾ ᱛᱚ ᱫᱮᱠᱷᱟᱣ ᱟᱯᱮ ᱠᱟᱹᱱᱟᱹᱧ ᱦᱩᱰᱤᱧ ᱦᱩᱰᱤᱧ ᱢᱤᱫᱴᱤᱡ ᱪᱮᱫ ᱪᱮᱫ ᱠᱚ ᱢᱮᱱᱩ ᱠᱟᱱᱟ᱾ ᱢᱮᱱᱩ ᱚᱱᱠᱟ ᱜᱮ ᱮᱡ ᱤᱭᱩᱡᱩᱣᱟᱞ ᱡᱟᱦᱟᱸ ᱜᱮ ᱦᱩᱭᱩᱜ ᱜᱮᱭᱟ᱾ ᱱᱚᱣᱟ ᱫᱚ ᱥᱟᱫᱟ ᱥᱚᱲᱮ ᱫᱟᱠᱟ᱾ ᱡᱤᱞ ᱥᱚᱲᱮ ᱢᱟ ᱵᱟᱰᱟᱭ ᱟᱠᱟᱫ ᱯᱮ, ᱚᱠᱚᱭ ᱠᱚᱯᱮ ᱧᱮᱞ ᱟᱠᱟᱫ ᱯᱮ ᱥᱮ ᱵᱟᱝᱟ ᱡᱤᱞ ᱥᱚᱲᱮ᱾ ᱱᱚᱣᱟ ᱫᱚ ᱥᱟᱫᱟ ᱥᱚᱲᱮ ᱥᱟᱶᱛᱮ ᱱᱚᱣᱟ ᱫᱚ ᱵᱟᱸᱫᱷᱟ ᱠᱚᱵᱤ ᱨᱮᱱᱟᱜ, ᱵᱟᱸᱫᱷᱟ ᱟᱨ ᱟᱹᱲᱩ ᱠᱚᱵᱤ ᱨᱮᱱᱟᱜ ᱵᱷᱟᱡᱟ, ᱥᱟᱶᱛᱮ ᱵᱮᱸᱜᱟᱲ ᱵᱷᱟᱡᱟ᱾ ᱟᱨ ᱱᱚᱣᱟ ᱫᱚ ᱪᱮᱫ ᱫᱚᱦᱚ ᱠᱟᱜ, ᱤᱧ ᱦᱚᱸ ᱵᱟᱭ ᱢᱮᱛᱟ ᱟᱠᱟᱫᱤᱧ᱾ ᱳᱦᱳ, ᱯᱟᱢᱯᱚᱲ᱾ ᱜᱤᱫᱽᱨᱟᱹ ᱠᱚ ᱡᱚᱢ ᱟᱠᱟᱫ ᱠᱚ, ᱩᱱᱤ ᱟᱹᱜᱩᱭ ᱜᱮᱭᱟ, ᱡᱚᱢ ᱦᱚᱪᱚᱧ ᱠᱟᱱᱟ᱾ ᱛᱚ ᱪᱚᱞᱚ, ᱵᱟᱵᱚᱱ ᱵᱤᱞᱚᱢᱟ, ᱡᱚᱢ ᱞᱮᱜᱮ ᱵᱚᱱ᱾ ᱟᱨ ᱩᱱᱠᱤᱱ ᱦᱚᱸ ᱚᱱᱟ ᱫᱷᱟᱨᱮ ᱢᱮᱱᱟᱜ ᱠᱤᱱᱟ, ᱠᱤᱱᱛᱩ ᱚᱱᱟ ᱫᱷᱟᱨᱮ ᱫᱚ ᱧᱩᱛᱚᱜ ᱠᱟᱱᱟ, ᱩᱱᱠᱤᱱ ᱫᱚ ᱥᱤᱛᱩᱝ ᱮᱫ ᱠᱤᱱᱟ, ᱛᱚ ᱚᱱᱟ ᱠᱷᱟᱹᱛᱤᱨ ᱛᱮ ᱚᱱᱟ ᱫᱷᱟᱨᱮ ᱜᱮ ᱫᱩᱲᱩᱵ ᱦᱚᱪᱚ ᱟᱠᱟᱫ ᱠᱤᱱᱟᱹᱧ᱾ ᱟᱨ ᱤᱧ ᱟᱹᱰᱤ ᱡᱳᱨ ᱨᱟᱵᱟᱝ ᱤᱧ ᱠᱟᱱᱟ᱾ ᱛᱚ ᱵᱟᱵᱚᱱ ᱵᱤᱞᱚᱢᱟ, ᱯᱚᱴᱟᱯᱚᱴ ᱡᱚᱢ ᱞᱮᱜᱮ ᱵᱚᱱ, ᱡᱚᱢ ᱠᱟᱛᱮ ᱴᱮᱥᱴ ᱠᱟᱛᱮ ᱤᱧ ᱦᱚᱸ ᱞᱟᱹᱭ ᱟᱯᱮ ᱠᱟᱹᱱᱟᱹᱧ᱾ ᱟᱜᱮ ᱞᱩ ᱞᱟᱹᱜᱤᱫ᱾ ᱦᱮᱸ ᱢᱟᱢᱟ, ᱡᱚᱢᱟᱢ? ᱞᱟᱹᱭ ᱠᱮᱭᱟ ᱵᱤᱱ, ᱡᱤᱞ ᱠᱮ ᱟᱹᱜᱩ ᱛᱟᱨᱟ ᱠᱤ᱾ ᱪᱮᱫ ᱢᱟᱢᱟ? ᱢᱟᱢᱟ, ᱛᱮᱦᱮᱧ ᱫᱚ ᱚᱠᱟᱨᱮ ᱡᱚᱢ ᱦᱩᱭᱩᱜ ᱠᱟᱱᱟ? ᱪᱷᱟᱫᱽ ᱨᱮ᱾ ᱯᱤᱠᱱᱤᱠ ᱦᱩᱭᱩᱜ ᱠᱟᱱᱟ ᱢᱟᱢᱟ᱾ ᱦᱮᱸ, ᱦᱳᱭ, ᱟᱢ ᱞᱟᱹᱜᱤᱫ ᱦᱚᱸ᱾ ᱮᱭ ᱛᱚ, ᱟᱢ ᱞᱟᱹᱜᱤᱫ ᱦᱚᱸ, ᱟᱢ ᱞᱟᱹᱜᱤᱫ ᱦᱚᱸ᱾ ᱱᱚᱣᱟ ᱟᱢ ᱞᱟᱹᱜᱤᱫ ᱜᱮ ᱢᱟᱢᱟ᱾ ᱢᱟᱢᱟ, ᱞᱚᱞᱚ ᱜᱮᱭᱟ ᱱᱤᱛᱚᱜ ᱫᱚ, ᱫᱚᱢᱮ ᱞᱚᱞᱚ ᱜᱮᱭᱟ, ᱛᱤ ᱟᱞᱚᱢ ᱮᱢᱚᱜᱼᱟ᱾ ᱱᱚᱣᱟ ᱜᱮ ᱢᱮᱱᱩ᱾ ᱟᱨ ᱚᱱᱠᱟ ᱫᱚ ᱵᱟᱝᱟ, ᱡᱟᱦᱟᱸ ᱪᱮᱫ ᱦᱚᱸ ᱠᱷᱟᱥ ᱜᱮ ᱵᱮᱱᱟᱣ ᱠᱟᱛᱮ ᱜᱮ ᱦᱮᱡ ᱟᱠᱟᱱᱟᱞᱮ, ᱚᱱᱠᱟ ᱫᱚ ᱵᱟᱝᱟ᱾ ᱮᱠᱪᱩᱭᱮᱞᱤ ᱨᱩᱢ ᱨᱮ ᱫᱚᱢᱮ ᱨᱮᱭᱟᱲ ᱠᱟᱱᱟ, ᱦᱚᱭ ᱥᱟᱶᱛᱮ, ᱛᱚ ᱚᱱᱟ ᱠᱷᱟᱹᱛᱤᱨ ᱛᱮ ᱪᱷᱟᱫᱽ ᱨᱮ ᱵᱮᱥ ᱦᱚᱸ ᱵᱩᱡᱷᱟᱹᱜ ᱠᱟᱱᱟ᱾ ᱤᱧ ᱢᱟ ᱵᱚᱛᱚᱨ ᱛᱮ ᱡᱟᱠᱮᱴ, ᱢᱟᱱᱮ ᱥᱩᱭᱮᱴᱟᱨ ᱠᱚ ᱦᱚᱨᱚᱜ ᱟᱠᱟᱧ ᱨᱟᱵᱟᱝ ᱛᱮ᱾ ᱛᱚ ᱡᱚᱢ ᱞᱟᱹᱜᱤᱫ᱾ ᱪᱟᱠᱷᱟ ᱠᱟᱛᱮ ᱞᱟᱹᱭ ᱢᱮ᱾ ᱮᱠᱪᱩᱭᱮᱞᱤ ᱟᱞᱜᱟ ᱯᱚᱨᱤᱵᱮᱥ ᱨᱮ ᱦᱮᱡ ᱞᱮᱠᱷᱟᱱ ᱡᱚᱢ, ᱢᱟᱱᱮ ᱱᱚᱣᱟ ᱦᱚᱸ ᱡᱤᱞ ᱞᱮᱠᱟ ᱵᱩᱡᱷᱟᱹᱜ ᱠᱟᱱᱟ᱾ ᱴᱮᱥᱴᱤ? ᱮᱠᱫᱚᱢ᱾ ᱱᱚᱣᱟ ᱟᱞᱮ ᱳᱭᱮᱥᱴ ᱵᱮᱝᱜᱚᱞ ᱨᱮ ᱟᱹᱰᱤ ᱢᱤᱫᱴᱟᱝ ᱥᱯᱮᱥᱟᱞ ᱛᱷᱟᱹᱞᱤ ᱠᱟᱱᱟ᱾ ᱦᱮᱸ? ᱦᱳᱭ᱾ ᱱᱚᱣᱟ ᱜᱮ ᱦᱩᱭᱩᱜ ᱠᱟᱱᱟ ᱟᱞᱮ ᱚᱱᱛᱮᱱᱟᱜ ᱵᱚᱸᱜᱟ ᱨᱮᱱᱟᱜ ᱯᱨᱚᱥᱟᱫ᱾ ᱡᱟᱦᱟᱸ ᱨᱮᱜᱮ ᱪᱟᱞᱟᱜ ᱢᱮ, ᱜᱷᱚᱨ ᱯᱨᱚᱛᱤᱥᱴᱷᱟᱱ ᱠᱤ ᱡᱟᱦᱟᱱᱟᱜ ᱵᱚᱸᱜᱟ ᱨᱮ ᱠᱷᱟᱹᱞᱤ ᱱᱚᱣᱟ ᱜᱮ ᱢᱮᱱᱩ ᱧᱟᱢᱟᱢ᱾ ᱟᱪᱪᱷᱟ, ᱟᱪᱪᱷᱟ᱾ ᱛᱮᱦᱮᱧ ᱚᱱᱠᱟ ᱡᱚᱢ ᱥᱟᱱᱟ ᱠᱮᱫ ᱞᱤᱧᱟ᱾ ᱯᱩᱨᱟᱹ ᱦᱮᱞᱫᱤ ᱰᱟᱭᱮᱴ ᱵᱟ? ᱴᱷᱤᱠ ᱴᱷᱟᱠ ᱜᱮᱭᱟ ᱡᱚᱛᱚ? ᱛᱚ ᱪᱚᱞᱚ, ᱴᱷᱤᱠ ᱴᱷᱟᱠ ᱜᱮᱭᱟ᱾ ᱤᱧ ᱦᱚᱸ ᱡᱚᱢ ᱦᱚᱪᱚᱭ ᱞᱟᱹᱜᱤᱫ ᱵᱤᱴᱤ᱾ ᱟᱨ ᱱᱚᱜᱼᱚᱭ ᱱᱚᱰᱮ ᱵᱤᱴᱤ ᱚᱞᱨᱮᱰᱤ ᱪᱷᱩᱴᱟᱹᱣ ᱦᱩᱭ ᱠᱟᱱᱟ᱾ ᱢᱟᱢᱟ, ᱚᱠᱚᱭ ᱠᱩᱞᱤ ᱠᱟᱛᱮ ᱩᱰᱩᱠ ᱠᱮᱜᱼᱟᱢ ᱯᱟᱯᱚᱲ? ᱟᱹᱵᱤᱱ ᱵᱟᱹᱵᱤᱱ ᱮᱢᱚᱜ ᱠᱟᱱᱟ, ᱛᱤᱱᱟᱹᱜ ᱜᱷᱟᱹᱲᱤᱡ ᱟᱨ ᱣᱮᱴᱤᱝ ᱱᱟ? ᱴᱷᱤᱠ ᱜᱮᱭᱟ, ᱛᱟᱦᱞᱮ ᱤᱧ ᱦᱚᱸ ᱡᱚᱢ ᱦᱚᱪᱚᱭ ᱞᱟᱹᱜᱤᱫ, ᱦᱮᱸ? ᱪᱚᱞᱚ, ᱛᱮᱦᱮᱧ ᱟᱯᱮ ᱥᱟᱶᱛᱮ ᱥᱮᱭᱟᱨ ᱯᱮᱭᱟᱹᱧ ᱢᱤᱫᱴᱟᱝ ᱟᱹᱰᱤ ᱱᱟᱯᱟᱭ ᱡᱚᱢᱟᱜ ᱡᱤᱱᱤᱥ᱾ ᱱᱚᱣᱟ ᱫᱚ ᱦᱩᱭᱩᱜ ᱠᱟᱱᱟ ᱫᱤᱥᱟᱱᱳ ᱨᱮᱱᱟᱜ ᱯᱟᱥᱛᱟ᱾ ᱱᱚᱣᱟ 100% ᱰᱩᱨᱟᱢ ᱦᱩᱭᱤᱴ ᱛᱮ ᱵᱮᱱᱟᱣ ᱟᱠᱟᱱᱟ ᱟᱨ ᱱᱳ ᱟᱨᱴᱤᱯᱷᱤᱥᱤᱭᱟᱞ ᱠᱟᱞᱟᱨ ᱟᱨ ᱱᱳ ᱢᱚᱭᱫᱟ ᱛᱮ᱾ ᱟᱨ ᱱᱚᱣᱟ ᱯᱟᱥᱛᱟ ᱟᱹᱰᱤ ᱦᱮᱞᱫᱤ ᱟᱨ ᱴᱮᱥᱴᱤ᱾ ᱱᱚᱣᱟ ᱨᱮ ᱟᱹᱰᱤ ᱜᱟᱱ ᱯᱨᱳᱴᱤᱱ ᱢᱮᱱᱟᱜᱼᱟ, ᱥᱟᱶᱛᱮ ᱡᱤᱨᱳ ᱠᱳᱞᱮᱥᱴᱮᱨᱚᱞ ᱟᱨ ᱱᱳ ᱴᱨᱟᱱᱥᱯᱟᱨᱮᱱᱴ ᱯᱷᱮᱴ᱾ ᱱᱚᱣᱟ ᱟᱵᱚ ᱥᱟᱶᱛᱮ ᱜᱤᱫᱽᱨᱟᱹ ᱦᱚᱸ ᱡᱚᱢ ᱫᱟᱲᱮᱭᱟᱜᱼᱟ ᱠᱚ᱾ ᱟᱯᱮ ᱡᱩᱫᱤ ᱱᱚᱣᱟ ᱯᱟᱥᱛᱟ ᱠᱩᱥᱤᱜ ᱠᱟᱱᱟ ᱯᱮ, ᱛᱚ ᱟᱹᱞᱤᱧᱟᱜ ᱰᱤᱥᱠᱨᱤᱯᱥᱚᱱ ᱵᱚᱠᱥ ᱨᱮ ᱛᱟᱦᱮᱱ ᱠᱟᱱᱟ, ᱟᱯᱮ ᱚᱸᱰᱮ ᱠᱷᱚᱱ ᱦᱟᱛᱟᱣ ᱫᱟᱲᱮᱭᱟᱜᱼᱟ ᱯᱮ᱾ ᱢᱟᱢᱟ, ᱪᱮᱫ ᱠᱚᱭᱚᱜ ᱠᱟᱱ ᱱᱚᱱᱛᱮ ᱨᱮᱫᱚ? ᱯᱟᱯᱟ ᱪᱮᱫ ᱠᱟᱹᱢᱤᱭᱮᱫᱟᱭ? ᱦᱮᱸ? ᱪᱮᱫ ᱠᱟᱹᱢᱤᱭᱮᱫ ᱟᱢ ᱱᱚᱝᱠᱟ ᱫᱚ? ᱡᱟᱹᱯᱤᱫ ᱠᱷᱚᱱ ᱵᱮᱨᱮᱫ ᱵᱟᱲᱟ ᱠᱟᱛᱮ ᱱᱚᱜᱼᱚᱭ ᱱᱤᱛᱚᱜ ᱪᱷᱩᱴᱟᱹᱣ ᱠᱟᱱᱟᱭ ᱠᱟᱹᱢᱤ᱾ ᱟᱨ ᱱᱩᱭ ᱦᱚᱸ ᱯᱟᱜᱽᱞᱤ ᱡᱟᱹᱯᱤᱫ ᱞᱮᱜᱼᱟᱭ, ᱡᱚᱢ ᱵᱟᱲᱟ ᱯᱚᱨᱮ ᱢᱟ ᱫᱚᱢᱮ ᱠᱤᱱ ᱠᱷᱮᱞ ᱠᱮᱜᱼᱟ ᱠᱤᱱ ᱪᱷᱟᱫᱽ ᱨᱮ᱾ ᱠᱷᱮᱞ ᱞᱮᱜᱼᱟ ᱵᱤᱱ ᱵᱟ? ᱦᱮᱡ ᱠᱟᱛᱮ ᱵᱟᱱᱟ ᱦᱚᱲ ᱜᱚᱫᱷᱚ ᱡᱟᱹᱯᱤᱫ ᱞᱮᱜᱼᱟ ᱠᱤᱱ᱾ ᱱᱤᱛᱚᱜ ᱵᱮᱨᱮᱫ ᱠᱟᱛᱮ ᱱᱩᱭ ᱱᱤᱛᱚᱜ ᱫᱟᱜ ᱧᱩᱭᱮᱫᱼᱟᱭ ᱟᱨ ᱱᱚᱰᱮ ᱢᱟᱱᱮ ᱱᱩᱭ ᱤᱧ ᱦᱚᱸ ᱵᱟᱝ ᱡᱟᱹᱯᱤᱫ ᱦᱚᱲ᱾ ᱦᱮᱸ᱾ ᱱᱚᱝᱠᱟ ᱤᱧ ᱦᱚᱸ ᱫᱟᱹᱲ ᱦᱚᱪᱚ ᱠᱤᱫᱤᱧᱟᱭ᱾ ᱦᱮᱸ᱾ ᱦᱟᱯᱮ ᱢᱟ, ᱦᱟᱯᱮ ᱢᱟ, ᱦᱟᱯᱮ ᱢᱟ᱾ ᱞᱟᱸᱜᱟ ᱮᱱᱟᱢ? ᱦᱮᱸ᱾ ᱟᱨ ᱱᱚᱣᱟ ᱫᱚ ᱠᱮᱞᱮᱱᱰᱟᱨ ᱞᱟᱜᱟᱭᱟᱢ? ᱦᱳᱭ᱾ ᱚᱠᱟ ᱠᱷᱚᱱ ᱟᱹᱜᱩ ᱠᱮᱜᱼᱟᱢ ᱱᱚᱣᱟ ᱫᱚ? ᱟᱫᱚ ᱜᱟᱛᱮ ᱮᱢ ᱠᱟᱜ ᱢᱮᱭᱟ ᱠᱚ? ᱦᱳᱭ᱾ ᱱᱚᱣᱟ ᱥᱮᱫᱟᱭ ᱨᱮ, ᱢᱟᱱᱮ, ᱟᱢ ᱡᱚᱠᱷᱚᱱ ᱤᱧ ᱦᱩᱰᱤᱧ ᱛᱟᱦᱮᱸ ᱞᱮᱱᱟᱹᱧ, ᱥᱳᱱᱟ ᱫᱚᱠᱟᱱ ᱠᱷᱚᱱ ᱡᱟᱹᱥᱛᱤ ᱠᱚ ᱮᱢᱚᱜ ᱛᱟᱦᱮᱸᱱ, ᱵᱟᱲᱟᱭᱟᱢ? ᱚᱦᱚ᱾ ᱵᱟᱠᱷᱟᱱ ᱡᱮ ᱠᱳᱱᱳ ᱫᱚᱠᱟᱱ ᱠᱷᱚᱱ, ᱯᱨᱟᱭ ᱡᱮ ᱠᱳᱱᱳ ᱫᱚᱠᱟᱱ ᱠᱷᱚᱱ ᱜᱮ ᱪᱟᱞᱟᱣ ᱞᱮᱠᱷᱟᱱ ᱜᱮ ᱠᱮᱞᱮᱱᱰᱟᱨ᱾ ᱫᱚᱠᱟᱱ ᱯᱨᱚᱢᱳᱴ ᱜᱮ ᱛᱚᱠᱚ᱾ ᱦᱳᱭ᱾ ᱦᱟᱹᱱᱤ ᱪᱤᱠᱟᱹ ᱠᱮᱫ ᱛᱟᱢᱟ, ᱪᱤᱠᱟᱹ ᱠᱮᱫ ᱛᱟᱢᱟ? ᱛᱤᱥ ᱫᱚᱦᱚ ᱠᱮᱫ? ᱠᱮᱞᱮᱱᱰᱟᱨ ᱞᱟᱜᱟᱭᱟᱞᱤᱧ, ᱞᱟᱜᱟᱭᱟᱞᱤᱧ, ᱵᱟᱹᱞᱤᱧ ᱞᱟᱜᱟᱣ ᱟᱠᱟᱫ ᱞᱤᱧ᱾ ᱮᱠ ᱛᱚ ᱵᱷᱟᱲᱟ ᱚᱲᱟᱜ, ᱚᱠᱟᱨᱮ ᱞᱟᱜᱟᱭᱟᱢ ᱢᱟᱥᱮ ᱱᱚᱣᱟ ᱫᱚ? ᱠᱤᱱᱛᱩ ᱢᱟᱱᱮ ᱢᱟᱱᱮ ᱯᱚᱨᱮ ᱛᱮ ᱚᱪᱚᱜ ᱛᱮ ᱚᱥᱩᱵᱤᱫᱷᱟ ᱵᱟᱝ ᱦᱩᱭᱩᱜ ᱢᱟ᱾ ᱟᱢ ᱜᱮ ᱠᱟᱹᱴᱤᱡ ᱪᱩᱞᱩᱝ ᱞᱟᱹᱭ ᱛᱟᱞᱟᱝ ᱢᱮ᱾ ᱟᱭᱩ, ᱟᱭᱩ᱾ ᱟᱢ ᱫᱚ ᱚᱠᱟ ᱨᱮ ᱞᱟᱜᱟ ᱞᱟᱹᱜᱤᱫ ᱰᱤᱥᱟᱭᱤᱰ ᱟᱠᱟᱢ? ᱞᱟᱹᱭ ᱢᱮ, ᱛᱟᱨᱯᱚᱨᱮ ᱤᱧ᱾ ᱦᱮᱸ, ᱦᱮᱸ, ᱦᱮᱸ᱾ ᱚᱱᱟ ᱣᱟᱞ ᱨᱮ? ᱦᱳᱭ᱾ ᱣᱟᱞ ᱨᱮ? ᱣᱟᱞ ᱨᱮ ᱫᱚ ᱵᱟᱝᱟ᱾ ᱫᱩᱣᱟᱹᱨ ᱨᱮ? ᱦᱳᱭ᱾ ᱦᱚᱸ, ᱛᱟᱦᱞᱮ ᱴᱷᱤᱠ ᱜᱮᱭᱟ᱾ ᱢᱟᱲᱟᱝ ᱫᱷᱟᱣ ᱛᱚ ᱫᱩᱣᱟᱹᱨ ᱨᱮ ᱞᱟᱜᱟ ᱞᱮᱜᱼᱟ ᱞᱮ᱾ ᱢᱟᱲᱟᱝ ᱫᱷᱟᱣ ᱫᱚ ᱦᱟᱱᱟ ᱨᱩᱢ ᱨᱮᱱᱟᱜ ᱫᱩᱣᱟᱹᱨ ᱨᱮ ᱞᱟᱜᱟ ᱞᱮᱜᱼᱟ ᱞᱤᱧ, ᱱᱤᱭᱟᱹ ᱵᱟᱨ ᱫᱚ ᱱᱚᱣᱟ ᱫᱩᱣᱟᱹᱨ ᱵᱟᱝ? ᱱᱚᱣᱟᱴᱟᱜ ᱫᱚ᱾ ᱦᱳᱭ, ᱦᱳᱭ᱾ ᱦᱟᱱᱟ ᱫᱚ ᱚᱪᱚᱜ ᱜᱤᱰᱤᱭᱟᱞᱟᱝ᱾ ᱦᱟᱱᱟ ᱫᱚ ᱟᱨ ᱠᱤᱪᱷᱩ ᱫᱤᱱ ᱯᱚᱨᱮ ᱦᱟᱯᱮ, ᱚᱱᱟ ᱨᱮ ᱟᱹᱰᱤ ᱜᱟᱱ ᱠᱤᱪᱷᱩᱧ ᱢᱟᱨᱠ ᱠᱟᱛᱮ ᱫᱚᱦᱚ ᱟᱠᱟᱹᱧ᱾ ᱦᱳᱭ, ᱚᱱᱟ ᱠᱷᱟᱹᱛᱤᱨ ᱛᱮ ᱱᱚᱣᱟ ᱟᱜᱮ ᱛᱚ ᱞᱟᱜᱟᱭ ᱢᱮ, ᱛᱟᱨᱯᱚᱨ ᱱᱟᱣᱟ ᱥᱮᱨᱢᱟ ᱵᱚᱞᱚᱭᱮᱱᱟ, ᱠᱮᱞᱮᱱᱰᱟᱨ ᱨᱮ ᱨᱤᱢᱟᱨᱠ ᱦᱚᱸ ᱵᱟᱝ ᱜᱟᱱᱚᱜ ᱠᱟᱱᱟ᱾ ᱢᱟᱢᱟ, ᱱᱟᱣᱟ ᱥᱮᱨᱢᱟ ᱵᱚᱞᱚᱭᱮᱱᱟ᱾ ᱟᱢ ᱫᱚ ᱛᱤᱱᱟᱹᱜ ᱥᱮᱨᱢᱟ ᱦᱩᱭᱱᱟᱢ? ᱦᱮᱸ? ᱠᱚᱫᱤᱱ ᱞᱟᱦᱟ ᱨᱮᱜᱮ ᱟᱹᱜᱩ ᱠᱟᱜ ᱢᱮᱭᱟᱞᱤᱧ ᱦᱚᱥᱯᱤᱴᱟᱞ ᱠᱷᱚᱱᱟᱜ᱾ ᱦᱳᱭ᱾ ᱱᱟ, ᱧᱮᱞ ᱧᱮᱞ ᱛᱮ ᱯᱩᱨᱟᱹ ᱛᱤᱸᱜᱩ ᱪᱮᱫ ᱠᱮᱭᱟᱭ, ᱛᱟᱲᱟᱢ ᱪᱮᱫ ᱠᱮᱭᱟᱭ, ᱠᱚᱫᱤᱱ ᱯᱚᱨᱮ ᱧᱮᱞ ᱢᱮ, ᱯᱩᱨᱟᱹ ᱟᱢᱟᱜ ᱰᱟᱸᱰᱟ ᱫᱷᱟᱹᱵᱤᱡ ᱥᱮᱴᱮᱨᱮᱱᱟᱭ ᱯᱩᱨᱟᱹ᱾ ᱛᱟᱯᱟᱢ ᱪᱷᱩᱴᱟᱹᱣ ᱠᱚᱜᱼᱟ ᱱᱟᱦᱟᱜ᱾ ᱦᱳᱭ᱾ ᱵᱟᱵᱟ, ᱱᱚᱣᱟ ᱫᱚᱨᱠᱟᱨ ᱛᱤᱧ᱾ ᱢᱟᱢᱟ, ᱟᱢ ᱫᱚ ᱤᱧᱟᱹᱜ ᱴᱤᱢ ᱨᱮ ᱥᱮ ᱯᱟᱯᱟᱣᱟᱜ ᱴᱤᱢ ᱨᱮ? ᱚᱠᱚᱭᱟᱜ ᱴᱤᱢ ᱨᱮ ᱵᱟᱝᱟ? ᱚᱠᱚᱭᱟᱜ ᱴᱤᱢ ᱨᱮ ᱵᱟᱝᱟ? ᱞᱮ, ᱚᱱᱠᱟ ᱠᱚᱥᱪᱮᱱ ᱠᱩᱞᱤ ᱢᱮ ᱡᱮᱴᱟ ᱠᱤ ᱞᱟᱹᱭ ᱫᱟᱲᱮᱭᱟᱜ ᱟᱹᱧ᱾ ᱩᱞᱴᱟᱹ ᱯᱩᱞᱴᱟᱹ ᱠᱩᱞᱤᱭᱤᱧᱟᱢ᱾ ᱢᱟᱢᱟ, ᱛᱩᱠᱤ, ᱛᱩᱠᱤ᱾ ᱢᱟᱢᱟ ᱫᱚ ᱵᱷᱟᱵᱤᱭᱟ ᱪᱮᱫ ᱪᱚ ᱢᱤᱫᱴᱟᱝ ᱦᱩᱭᱩᱜ ᱠᱟᱱᱟ, ᱵᱩᱡᱷᱟᱹᱣ ᱠᱮᱜᱼᱟᱢ? ᱠᱚᱭᱚᱜ ᱠᱟᱭ ᱯᱩᱨᱟᱹ᱾ ᱦᱮᱸ? ᱠᱚᱭᱚᱜ ᱠᱟᱭ, ᱪᱮᱫ ᱦᱩᱭᱩᱜ ᱠᱟᱱᱟ ᱱᱚᱰᱮ? ᱢᱚᱡᱟ ᱵᱩᱡᱷᱟᱹᱜᱼᱟ, ᱨᱟᱹᱥᱠᱟᱹ ᱵᱩᱡᱷᱟᱹᱜᱼᱟ ᱱᱟ? ᱦᱩᱭᱱᱟ ᱞᱟᱜᱟ? ᱚᱠᱟᱨᱮ ᱞᱟᱜᱟᱭᱤᱧ? ᱯᱩᱨᱟᱹ ᱥᱚᱢᱟᱱ ᱥᱚᱢᱟᱱ ᱞᱟᱜᱟᱣ ᱢᱮ᱾ ᱦᱳᱭ᱾ ᱱᱚᱰᱮ? ᱦᱳᱭ, ᱦᱳᱭ᱾ ᱚᱸᱰᱮ ᱧᱮᱞ ᱠᱟᱜ ᱢᱮ, ᱥᱟᱢᱱᱮ ᱪᱮᱫ ᱠᱚ ᱰᱮᱴ ᱠᱚ ᱦᱤᱡᱩᱜ ᱠᱟᱱᱟ, ᱴᱨᱤᱴ ᱠᱚ, ᱥᱟᱨᱯᱨᱟᱭᱤᱡᱽ ᱠᱚ ᱮᱢ ᱞᱟᱹᱜᱤᱫ᱾ ᱧᱮᱞ ᱠᱟᱜ ᱢᱮ ᱰᱮᱴ ᱱᱤᱛᱚᱜ ᱪᱮᱫ ᱠᱚ ᱢᱮᱱᱟᱜᱼᱟ ᱠᱤ ᱡᱟᱱᱩᱣᱟᱨᱤ ᱠᱚᱨᱮ, ᱧᱮᱞ ᱢᱮ᱾ ᱦᱩᱭᱱᱟ? ᱜᱩᱨᱩᱵᱟᱨ ᱨᱮ ᱧᱩᱨᱩᱜ ᱠᱟᱱᱟ᱾ ᱜᱩᱨᱩᱵᱟᱨ ᱨᱮ? ᱡᱤᱞ ᱠᱚ ᱵᱟᱠᱚ ᱡᱚᱢ ᱜᱮᱭᱟ ᱠᱚ ᱥᱟᱨᱯᱨᱟᱭᱤᱡᱽ᱾ ᱱᱟ, ᱤᱧ ᱫᱚ ᱡᱚᱢ ᱜᱮ ᱫᱚᱧ᱾ ᱤᱧ ᱫᱚ ᱚᱱᱠᱟ ᱵᱟᱢᱲᱮ ᱠᱟᱹᱱᱟᱹᱧ ᱡᱮ ᱩᱲᱤᱥᱥᱟ ᱨᱮᱫᱚ ᱵᱟᱠᱚ ᱡᱚᱢ ᱜᱮᱭᱟ ᱠᱚ᱾ ᱩᱲᱤᱥᱥᱟ ᱵᱟᱦᱨᱮ ᱪᱟᱞᱟᱣ ᱞᱮᱠᱷᱟᱱ, ᱩᱲᱤᱥᱥᱟ ᱵᱟᱦᱨᱮ ᱤᱫᱤ ᱠᱟᱛᱮ ᱡᱚᱢ ᱦᱚᱪᱚᱧ ᱢᱮ᱾ ᱴᱷᱤᱠ ᱜᱮᱭᱟ᱾ ᱢᱟᱢᱟ, ᱟᱭᱳ, ᱛᱤᱱᱟᱹᱜ ᱞᱟᱸᱫᱟᱭᱮᱜᱼᱟᱭ ᱵᱤᱴᱤ ᱫᱚ᱾ ᱪᱷᱩ ᱱᱟ ᱢᱟᱢᱟ᱾ ᱱᱮ ᱢᱟᱢᱟ᱾ ᱱᱟ᱾ ᱩᱱᱤ ᱫᱚ ᱛᱟᱺᱜᱤᱜᱼᱟᱭ, ᱢᱟ ᱛᱤᱨᱮ ᱡᱚᱢ ᱦᱚᱪᱚᱧᱟ᱾ ᱧᱮᱞᱟᱢ, ᱧᱮᱞ ᱢᱮ, ᱩᱱᱤ᱾ ᱧᱮᱞᱮᱢ? ᱟᱪᱪᱷᱟ, ᱤᱧ ᱴᱷᱮᱱ ᱠᱷᱚᱱ ᱵᱟᱝ ᱡᱚᱢᱟᱢ? ᱚ᱾ ᱧᱮᱞ ᱢᱮ, ᱢᱟ ᱴᱷᱮᱱ ᱠᱷᱚᱱ ᱡᱚᱢᱟᱢ? ᱢᱟ ᱴᱷᱮᱱ ᱠᱷᱚᱱ ᱡᱚᱢᱟᱢ? ᱢᱟᱢᱟ ᱴᱷᱮᱱ ᱠᱷᱚᱱ ᱡᱚᱢᱟᱢ? ᱢᱟ ᱴᱷᱮᱱ ᱠᱷᱚᱱ ᱡᱚᱢᱟᱢ? ᱩᱱᱤ ᱟᱹᱲᱩ ᱵᱩᱡᱷᱟᱹᱜᱼᱟ ᱠᱟᱛᱷᱟ, ᱠᱟᱛᱷᱟ ᱢᱟ ᱪᱮᱫ ᱦᱚᱸ ᱵᱟᱭ ᱵᱩᱡᱷᱟᱹᱜᱼᱟ, ᱟᱡᱟᱜ ᱚᱱᱢᱟᱹᱱᱤᱭᱟᱹ ᱨᱮ ᱵᱚᱦᱚᱜ ᱰᱚᱵᱚᱡᱼᱟ᱾ ᱢᱟᱱᱮ, ᱱᱤᱛᱚᱜ ᱧᱮᱞ ᱛᱟᱵᱚᱱ ᱯᱮ ᱱᱚᱝᱠᱟ ᱜᱮ᱾ ᱱᱤᱛᱚᱜ ᱫᱚ ᱠᱤᱪᱷᱩ ᱜᱷᱟᱹᱲᱤᱡ ᱫᱚ 5 ᱢᱤᱱᱤᱴ ᱜᱟᱱ ᱱᱚᱝᱠᱟ ᱫᱩᱲᱩᱵ ᱠᱟᱛᱮ ᱟᱹᱰᱤ ᱪᱚᱨᱚᱠ ᱡᱚᱢᱟᱭ᱾ ᱟᱨ ᱡᱚᱠᱷᱚᱱ ᱞᱟᱡ ᱟᱡᱟᱜ ᱵᱤᱜ ᱛᱟᱭᱟ ᱱᱟᱦᱟᱜ, ᱛᱚᱠᱷᱚᱱ ᱚᱸᱰᱮ ᱠᱷᱚᱱ ᱥᱤᱫᱷᱟ ᱫᱟᱹᱲ ᱵᱟᱲᱟᱭᱟ ᱱᱟᱦᱟᱜ᱾ ᱟᱫᱚ ᱱᱚᱰᱮ ᱵᱟᱵᱚᱱ ᱧᱟᱢᱮᱭᱟ ᱱᱩᱭ ᱫᱚ᱾ ᱨᱮᱸᱜᱮᱡ ᱞᱮᱫᱮᱭᱟ ᱵᱤᱴᱤ ᱫᱚ᱾ ᱨᱮᱸᱜᱮᱡ ᱞᱮ ᱢᱮᱭᱟ? ᱱᱤᱛᱚᱜ ᱰᱤᱱᱟᱨ ᱨᱮᱢᱟ ᱦᱮᱱᱟᱝᱟᱜ ᱜᱮ ᱢᱮᱱᱟᱜᱼᱟ ᱡᱚᱛᱚ, ᱧᱮᱞ ᱫᱟᱲᱮᱭᱟᱜ ᱠᱟᱱᱟ ᱯᱮ᱾ ᱱᱚᱝᱠᱟ ᱜᱮ ᱛᱮᱦᱮᱧᱟᱜ ᱫᱤᱱ ᱠᱟᱴᱟᱭᱮᱱ ᱛᱟᱹᱞᱤᱧᱟ᱾ ᱱᱩᱭ ᱦᱚᱸ ᱢᱮᱛᱟ ᱠᱟᱫᱤᱧ ᱡᱮ ᱡᱟᱹᱥᱛᱤ ᱡᱟᱹᱥᱛᱤ ᱟᱞᱚᱢ ᱠᱷᱟᱹᱴᱱᱤᱭᱟ, ᱪᱮᱫᱟᱜ ᱥᱮ ᱱᱩᱭ ᱡᱟᱹᱥᱛᱤ ᱵᱟᱭ ᱠᱟᱹᱢᱤ ᱦᱚᱪᱚᱣᱟᱜ ᱠᱟᱱᱟ᱾ ᱩᱱᱤ, ᱩᱱᱤ, ᱩᱱᱤ᱾ ᱧᱮᱞᱮ ᱠᱟᱱᱟ ᱯᱮ ᱛᱚ? ᱱᱚᱣᱟ ᱨᱮ ᱡᱩᱫᱤ ᱢᱮᱛᱟᱧ ᱦᱟᱱᱟ ᱵᱮᱱᱟᱣ ᱢᱮ, ᱱᱟᱣᱟ ᱵᱮᱱᱟᱣ ᱢᱮ, ᱟᱨ ᱢᱮᱛᱟ ᱠᱟᱫᱤᱧ ᱛᱤᱥ ᱦᱚᱸ ᱤᱧ ᱛᱟᱦᱮᱱᱤᱧ, ᱤᱧ ᱦᱤᱞᱳᱜ ᱵᱮᱥ ᱵᱮᱥ ᱵᱮᱱᱟᱣ ᱢᱮ᱾ ᱪᱮᱫᱟᱜ ᱟᱹᱞᱤᱧ ᱫᱚ ᱯᱨᱟᱭᱳᱨᱤᱴᱤ ᱱᱩᱭ ᱮᱢᱟᱭ ᱠᱟᱱ ᱜᱮᱭᱟ᱾ ᱛᱟᱨᱯᱚᱨᱮ ᱦᱟᱲᱟᱢ ᱵᱩᱲᱦᱤ ᱵᱚᱭᱮᱥ ᱨᱮ ᱛᱷᱤᱭᱟᱹᱜ ᱠᱟᱞᱤᱧ᱾ ᱚᱱᱠᱟ ᱫᱚ ᱵᱟᱝᱟ᱾ ᱦᱮᱸ, ᱦᱮᱸ, ᱦᱮᱸ᱾ ᱵᱟᱝᱟ, ᱩᱱᱤ ᱦᱚᱸ ᱞᱟᱹᱭᱟ, ᱵᱟᱝᱟ᱾ ᱛᱚ ᱦᱳᱭ, ᱢᱤᱫᱴᱮᱡ ᱦᱩᱰᱤᱧ ᱥᱟ ᱵᱷᱤᱰᱤᱭᱳ ᱛᱟᱦᱮᱸ ᱞᱮᱱᱟ᱾ ᱟᱨ ᱡᱚᱢᱟᱜ ᱨᱮᱫᱚ ᱵᱟᱝᱟ, ᱟᱨ ᱱᱚᱣᱟ ᱫᱚ ᱛᱤᱠᱤᱱᱟᱜ ᱟᱲᱟᱜ ᱜᱮ ᱩᱛᱩ, ᱦᱮᱸ? ᱦᱳᱭ, ᱛᱤᱠᱤᱱᱟᱜ ᱜᱮ ᱩᱛᱩ᱾ ᱪᱮᱫ ᱦᱚᱸ ᱵᱟᱭ ᱵᱚᱫᱚᱞ ᱟᱠᱟᱫ, ᱠᱷᱟᱹᱞᱤ ᱠᱟᱹᱴᱤᱡ ᱪᱩᱞᱩᱝ ᱵᱤᱞᱤ ᱵᱷᱟᱡᱟ ᱟᱠᱟᱫ᱾ ᱛᱮᱦᱮᱧ ᱜᱮ ᱱᱚᱣᱟ ᱜᱮ ᱱᱚᱝᱠᱟ ᱜᱮ ᱫᱤᱱ, ᱦᱩᱰᱤᱧ ᱥᱟ ᱵᱷᱤᱰᱤᱭᱳ, ᱯᱷᱮᱢᱤᱞᱤ ᱵᱞᱚᱜ ᱵᱟᱲᱟᱭ ᱜᱮᱭᱟ ᱯᱮ, ᱟᱨ ᱰᱮᱞᱤ ᱵᱞᱚᱜ ᱩᱱᱤ ᱢᱟᱲᱟᱝ ᱠᱷᱚᱱ ᱜᱮ ᱢᱮᱛᱟ ᱦᱩᱭ ᱟᱠᱟᱫ ᱯᱮᱭᱟ᱾ ᱛᱚ ᱫᱮᱠᱷᱟ ᱵᱚᱱᱟ ᱱᱮᱠᱥᱴ ᱵᱷᱤᱰᱤᱭᱳ ᱨᱮ᱾ ᱵᱟᱭ ᱵᱟᱭ, ᱴᱟᱴᱟ, ᱥᱟᱹᱜᱩᱱ ᱧᱤᱫᱟᱹ᱾ ᱟᱥᱟ ᱤᱧᱟᱹᱜ ᱵᱷᱤᱰᱤᱭᱳ ᱠᱩᱥᱤᱭᱟᱜ ᱯᱮ᱾ ᱚᱠᱚᱭ ᱠᱚᱯᱮ ᱱᱟᱣᱟ ᱦᱮᱡ ᱟᱠᱟᱱᱟ, ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱹᱞᱤᱧ ᱵᱟᱱᱟ ᱦᱚᱲ ᱯᱟᱦᱴᱟ ᱠᱷᱚᱱ, ᱥᱟᱶᱛᱮ ᱛᱟᱭᱱᱚᱢ ᱠᱷᱚᱱ ᱥᱚᱦᱟᱜᱤ ᱯᱟᱦᱴᱟ ᱠᱷᱚᱱ ᱦᱚᱸ ᱥᱟᱹᱜᱩᱱ ᱧᱤᱫᱟᱹ᱾ ᱥᱟᱹᱜᱩᱱ ᱧᱤᱫᱟᱹ, ᱴᱟᱴᱟ᱾ ᱢᱟᱢᱟ, ᱵᱟᱭ ᱵᱟᱭ ᱢᱟᱢᱟ, ᱢᱮ᱾ ᱴᱟᱴᱟ᱾ ᱴᱟᱴᱟ᱾